ᱡᱟᱦᱟᱸ ᱢᱤᱫᱴᱮᱱ ᱱᱟᱦᱟᱜ ᱛᱮᱦᱮᱧ ᱱᱤᱛᱚᱜ ᱞᱤᱧ ᱪᱟᱞᱟᱜ ᱠᱟᱱᱟ ᱱᱟᱦᱟᱜ ᱟᱵᱚ ᱵᱷᱟᱭᱡᱟᱠ ᱥᱩᱯᱟᱨ ᱢᱟᱨᱠᱮᱴ ᱠᱚ ᱢᱮᱛᱟᱜ ᱠᱟᱱᱟ ᱱᱟᱦᱟᱜ, ᱚᱸᱰᱮ ᱜᱮ ᱟᱯᱮ ᱞᱤᱧ ᱫᱮᱠᱷᱟᱣ ᱦᱤᱡᱩᱜᱼᱟ᱾ ᱟᱯᱮ ᱱᱟᱦᱟᱜ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱵᱞᱚᱜ ᱨᱮ᱾ ᱧᱮᱞᱮᱫᱼᱟ ᱯᱮ ᱵᱚᱭᱦᱟ ᱠᱚ, ᱵᱷᱟᱭᱡᱟᱠ ᱥᱩᱯᱟᱨ ᱵᱟᱡᱟᱨ ᱠᱟᱱᱟ ᱱᱟᱦᱟᱜ ᱫᱚ, ᱢᱟᱨᱠᱮᱴ ᱫᱚ ᱥᱚᱨᱤ ᱵᱟᱝ ᱠᱟᱱᱟ ᱱᱟᱦᱟᱜ ᱫᱚ, ᱵᱟᱡᱟᱨ ᱢᱤᱫᱴᱟᱝ᱾ ᱡᱟᱦᱟᱸ ᱱᱚᱰᱮ ᱡᱷᱚᱛᱚᱣᱟᱜ ᱢᱟᱱᱮ ᱟᱹᱰᱤ ᱥᱩᱵᱤᱫᱷᱟ ᱛᱮ ᱧᱟᱢᱚᱜᱼᱟ᱾ ᱧᱮᱞᱮᱫᱼᱟ ᱯᱮ ᱱᱚᱜᱼᱚ ᱱᱚᱰᱮ ᱪᱮᱫ ᱞᱮᱠᱟ ᱟᱹᱰᱤ ᱪᱤᱛᱟᱹᱨ ᱠᱟᱵᱟᱨ ᱨᱚᱝᱜᱤᱱ ᱨᱚᱝᱜᱤᱱ ᱚᱞ ᱟᱠᱟᱱᱟ᱾ ᱟᱫᱚ ᱵᱷᱤᱛᱤᱨ ᱥᱮᱱ ᱜᱮᱵᱚ ᱵᱚᱞᱚ ᱪᱟᱞᱟᱜᱼᱟ ᱱᱟᱦᱟᱜ ᱱᱤᱛᱚᱜ, ᱯᱮ ᱧᱮᱞ ᱫᱟᱲᱮᱭᱟᱜᱼᱟ ᱪᱮᱫ ᱠᱚ ᱱᱟᱦᱟᱜ ᱵᱚ ᱦᱟᱛᱟᱣᱮᱫᱼᱟ ᱪᱮᱫ ᱫᱚ ᱵᱟᱝ᱾ ᱮᱱᱛᱮ ᱨᱮᱦᱚᱸ ᱱᱟᱦᱟᱜ ᱢᱤᱫᱴᱟᱝ ᱰᱟᱥᱴᱵᱤᱱ ᱞᱮᱠᱟᱱᱟᱜ ᱵᱚ ᱦᱟᱛᱟᱣᱟᱧ ᱵᱷᱟᱹᱵᱤᱭᱮᱫᱼᱟ᱾ ᱱᱚᱜᱼᱚ ᱱᱚᱰᱮ ᱱᱚᱜᱼᱚᱭ ᱰᱟᱥᱴᱵᱤᱱ ᱢᱟ ᱢᱤᱫᱴᱟᱝ ᱢᱮᱱᱟᱜ ᱜᱮᱭᱟ, ᱢᱟᱨᱟᱝ ᱫᱚ ᱯᱚᱴᱟᱜ, ᱢᱮᱱᱠᱷᱟᱱ ᱦᱩᱰᱤᱧ ᱥᱟᱹᱦᱤᱡᱟᱜ ᱵᱚ ᱦᱟᱛᱟᱣ ᱵᱷᱟᱹᱵᱤ ᱦᱩᱭᱩᱜ ᱠᱟᱱᱟ᱾ ᱱᱚᱜᱼᱚ ᱱᱚᱝᱠᱟ ᱵᱟᱦᱟ ᱠᱚ ᱢᱮᱱᱟᱜᱼᱟ, ᱟᱨ ᱚᱱᱟ ᱥᱟᱶᱛᱮ ᱟᱹᱰᱤᱜᱟᱱ ᱡᱤᱱᱤᱥ ᱠᱚ ᱢᱮᱱᱟᱜᱼᱟ᱾ ᱵᱟᱦᱟ ᱠᱚᱯᱮ ᱧᱮᱞ ᱧᱟᱢᱮᱫ ᱛᱟᱵᱚᱱᱟ ᱱᱚᱜᱼᱚ ᱱᱚᱝᱠᱟ᱾ ᱟᱨ ᱚᱠᱟᱭᱮᱱᱟ ᱠᱤᱱ ᱦᱟᱹᱠᱤᱱ ᱦᱟᱱᱛᱮ ᱨᱮ ᱟᱹᱞᱤᱧ ᱨᱮᱱ ᱱᱟᱦᱟᱜ ᱵᱟᱦᱟ ᱠᱚ ᱟᱹᱰᱤᱜᱟᱱ ᱢᱮᱱᱟᱜᱼᱟ ᱱᱚᱜᱼᱚ ᱱᱚᱝᱠᱟ ᱧᱮᱞᱮᱫᱼᱟ ᱯᱮ᱾ ᱟᱨ ᱟᱹᱰᱤᱜᱟᱱ ᱥᱟᱢᱟᱱ ᱢᱮᱱᱟᱜᱼᱟ ᱱᱚᱰᱮ ᱟᱵᱚ ᱱᱚᱣᱟ ᱵᱷᱟᱭᱡᱟᱠ ᱥᱩᱯᱟᱨ ᱵᱟᱡᱟᱨ ᱨᱮ, ᱧᱮᱞ ᱧᱟᱢᱮᱫᱼᱟ ᱛᱟᱵᱚᱱᱟᱯᱮ ᱱᱚᱜᱼᱚ ᱱᱚᱝᱠᱟ᱾ ᱟᱹᱰᱤ ᱟᱯᱮ ᱡᱩᱫᱤ ᱯᱮ ᱦᱤᱡᱩᱜ ᱠᱷᱟᱱ ᱫᱚ, ᱚᱱᱟ ᱫᱚ ᱮᱠᱪᱩᱭᱮᱞᱤ ᱱᱤᱭᱩ ᱜᱟᱡᱩᱣᱟᱠᱟ ᱨᱮ ᱢᱮᱱᱟᱜᱼᱟ᱾ ᱟᱯᱮ ᱯᱮ ᱦᱮᱡ ᱠᱟᱛᱮ ᱯᱮ ᱢᱟᱨᱠᱮᱴᱤᱝ ᱫᱟᱲᱮᱭᱟᱜᱼᱟ᱾ ᱞᱳᱠᱮᱥᱚᱱ ᱱᱚᱰᱮ ᱞᱤᱧ ᱮᱢ ᱠᱟᱜ ᱠᱟᱱᱟ ᱱᱟᱦᱟᱜ, ᱟᱯᱮ ᱠᱚᱱᱴᱤᱱᱤᱭᱩ ᱯᱮ᱾ ᱟᱨ ᱫᱮᱠᱷᱟᱣ ᱟᱯᱮ ᱠᱟᱹᱱᱟᱹᱧ ᱱᱟᱦᱟᱜ᱾ ᱧᱮᱞᱮᱫᱼᱟ ᱯᱮ ᱵᱚᱭᱦᱟ ᱠᱚ, ᱱᱚᱜᱼᱚ ᱱᱚᱝᱠᱟ ᱱᱚᱜᱼᱚᱭ ᱠᱚ, ᱟᱨ ᱱᱚᱜᱼᱚ ᱱᱟ ᱠᱚᱨᱮ ᱯᱮ ᱧᱮᱞᱮᱫᱼᱟ ᱜᱷᱚᱱᱴᱟ ᱠᱚ ᱟᱨ ᱪᱮᱫ ᱠᱚ ᱧᱮᱞᱮᱫᱼᱟ ᱯᱮ, ᱟᱹᱰᱤ ᱪᱚᱨᱚᱠ ᱪᱚᱨᱚᱠ ᱜᱷᱚᱱᱴᱟ ᱱᱚᱣᱟ ᱯᱷᱨᱮᱢ ᱠᱚ ᱱᱚᱰᱮ ᱧᱮᱞ ᱧᱟᱢᱮᱫ ᱛᱟᱵᱚᱱᱟ ᱯᱮ᱾ ᱟᱨ ᱪᱮᱫ ᱠᱚ ᱱᱟᱦᱟᱜ ᱢᱮᱱᱟᱜᱼᱟ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱱᱚᱝᱠᱟ ᱯᱷᱳᱴᱳ ᱯᱷᱨᱮᱢ ᱠᱚ ᱱᱚᱜᱼᱚ ᱱᱚᱛᱮ ᱨᱮᱯᱮ ᱧᱮᱞᱮᱫᱼᱟ, ᱥᱮᱬᱟ ᱥᱮᱬᱟ ᱠᱚ ᱱᱚᱜᱼᱚ ᱱᱚᱝᱠᱟ ᱱᱚᱜᱼᱚᱭ ᱛᱚᱨᱟ ᱜᱷᱚᱱᱴᱟ ᱟᱹᱰᱤ ᱪᱚᱨᱚᱠ ᱪᱚᱨᱚᱠᱟᱜ ᱱᱚᱜᱼᱚᱭ ᱯᱮ ᱧᱮᱞ ᱧᱟᱢᱮᱫ ᱛᱟᱵᱚᱱᱟ, ᱟᱹᱰᱤ ᱫᱚᱢᱮ ᱪᱚᱨᱚᱠ ᱪᱚᱨᱚᱠ᱾ ᱟᱨ ᱱᱚᱣᱟ ᱠᱚᱨᱮ ᱦᱚᱸ ᱟᱹᱰᱤ ᱜᱟᱱ ᱡᱷᱚᱛᱚᱣᱟᱜ ᱡᱤᱱᱤᱥ ᱜᱮ ᱢᱮᱱᱟᱜᱼᱟ, ᱯᱮ ᱧᱮᱞ ᱧᱟᱢᱟ᱾ ᱡᱟᱦᱟᱸ ᱞᱚᱠ ᱱᱚᱜᱼᱚ ᱱᱚᱰᱮ, ᱱᱚᱜᱼᱚᱭ ᱟᱹᱰᱤ ᱪᱚᱨᱚᱠ ᱪᱚᱨᱚᱠ ᱞᱚᱠ ᱢᱮᱱᱟᱜᱼᱟ, ᱱᱚᱣᱟ ᱜᱮᱯᱮ ᱧᱮᱞ ᱧᱟᱢᱮᱫ ᱛᱟᱵᱚᱱᱟ᱾ ᱢᱟᱱᱮ A to Z ᱡᱷᱚᱛᱚ ᱡᱤᱱᱤᱥ ᱥᱟᱢᱟᱱ ᱢᱮᱱᱟᱜᱼᱟ ᱱᱚᱰᱮ, ᱟᱯᱮ ᱪᱮᱫ ᱯᱮ ᱠᱷᱚᱡᱚᱜᱼᱟ ᱚᱱᱟ ᱜᱮ ᱯᱮ ᱧᱟᱢ ᱫᱟᱲᱮᱭᱟᱜ ᱛᱟᱵᱚᱱᱟ ᱱᱚᱰᱮ᱾ ᱱᱚᱛᱮ ᱨᱮᱫᱚ ᱡᱷᱚᱛᱚ ᱟᱵᱚ ᱢᱟᱱᱮ ᱵᱟᱥᱚᱱ ᱠᱩᱥᱚᱱ, ᱢᱟᱱᱮ ᱡᱷᱚᱛᱚ ᱩᱛᱩ ᱪᱚᱸᱫᱟ, ᱫᱟᱠᱟ ᱪᱚᱸᱫᱟ ᱠᱚ ᱡᱤᱱᱤᱥ ᱠᱚ ᱱᱚᱣᱟ ᱯᱟᱦᱴᱟ ᱨᱮᱫᱚ ᱢᱮᱱᱟᱜᱼᱟ, ᱯᱮ ᱧᱮᱞ ᱧᱟᱢᱮᱫ ᱛᱟᱵᱚᱱᱟ ᱱᱚᱜᱼᱚ ᱱᱚᱝᱠᱟ᱾ ᱟᱨ ᱟᱹᱰᱤᱜᱟᱱ ᱱᱚᱜᱼᱚ ᱱᱚᱝᱠᱟ ᱱᱚᱰᱮ ᱡᱟᱦᱟᱸ ᱠᱤᱪᱷᱩ ᱯᱮ ᱧᱮᱞ ᱧᱟᱢᱮᱫ ᱛᱟᱵᱚᱱᱟ ᱚᱸᱰᱮ, ᱱᱚᱣᱟ ᱫᱚ ᱮᱠᱪᱩᱭᱮᱞᱤ ᱟᱨᱤᱧ ᱫᱮᱠᱷᱟᱣ ᱟᱯᱮ ᱱᱟᱦᱟᱜ, ᱟᱯᱮ ᱱᱟᱥᱮᱱᱟᱜ ᱟᱹᱪᱩᱨ ᱦᱤᱡᱩᱜ ᱠᱟᱛᱮ ᱱᱚᱛᱮ ᱨᱮ ᱡᱚᱛᱚ ᱱᱚᱣᱟ ᱫᱚ ᱠᱟᱹᱡ ᱠᱟᱹᱡ ᱰᱚᱵᱞᱟᱜ ᱠᱚ ᱪᱮᱫ ᱠᱚ ᱢᱮᱱᱟᱜᱼᱟ᱾ ᱟᱨ ᱡᱩᱫᱤ ᱠᱤᱪᱷᱩ ᱜᱟᱱ ᱪᱮᱫ ᱯᱷᱳᱴᱳ ᱠᱚ ᱟᱯᱮ ᱯᱮ ᱧᱮᱞ ᱠᱷᱟᱱ, ᱚᱱᱟ ᱡᱟᱦᱟᱸ ᱢᱤᱫᱴᱮᱱ ᱦᱚᱲ ᱦᱚᱸ ᱚᱸᱰᱮ ᱫᱮᱠᱷᱟᱣ ᱟᱠᱟᱫ, ᱚᱱᱟᱛᱮ ᱧᱮᱞᱮᱫᱼᱟ ᱱᱚᱜᱼᱚᱭ ᱛᱚᱨᱟ᱾ ᱱᱚᱣᱟ ᱯᱟᱦᱴᱟ ᱨᱮᱫᱚ ᱮᱠᱷᱮᱱ ᱰᱚᱵᱞᱟᱜ ᱜᱮ ᱢᱮᱱᱟᱜᱼᱟ᱾ ᱟᱵᱚ ᱚᱠᱚᱭ ᱡᱩᱫᱤ ᱰᱚᱵᱚᱞᱟᱜ ᱠᱚᱯᱮ ᱤᱫᱤ ᱥᱟᱱᱟ ᱯᱮᱭᱟ, ᱛᱚᱵᱮ ᱠᱷᱟᱱ ᱟᱯᱮ ᱱᱤᱦᱟᱹᱛᱤ ᱦᱤᱡᱩᱜ ᱛᱮ ᱱᱚᱰᱮ ᱠᱟᱞᱮᱠᱥᱚᱱ ᱯᱮ ᱫᱟᱲᱮᱭᱟᱜᱼᱟ ᱯᱮ, ᱱᱚᱜᱼᱚ ᱱᱚᱝᱠᱟ᱾ ᱟᱨ ᱡᱟᱭᱦᱳᱠ, ᱟᱹᱰᱤ ᱵᱮᱥ ᱵᱮᱥ ᱡᱤᱱᱤᱥ ᱠᱚᱜᱮ, ᱠᱟᱪᱚ ᱨᱮᱱᱟᱜ ᱡᱤᱱᱤᱥ ᱱᱚᱰᱮ ᱧᱮᱞᱮᱫᱼᱟ ᱯᱮ, ᱱᱚᱜᱼᱚ ᱱᱚᱰᱮ᱾ ᱟᱨ ᱪᱮᱫᱟᱜ ᱫᱚ ᱯᱷᱳᱴᱳ ᱯᱷᱨᱮᱢ ᱠᱚᱦᱚᱸ ᱢᱮᱱᱟᱜ ᱜᱮᱭᱟ, ᱦᱟᱸᱰᱮ ᱯᱮ ᱧᱮᱞ ᱧᱟᱢᱮᱫᱼᱟ ᱟᱹᱰᱤ ᱜᱟᱱ ᱜᱮ᱾ ᱜᱤᱞᱟᱹᱥ ᱠᱚᱯᱮ ᱧᱮᱞᱮᱫᱼᱟ ᱵᱚᱭᱦᱟ ᱠᱚ, ᱱᱚᱜᱼᱚᱭ ᱛᱤᱱᱟᱹᱜ ᱪᱚᱨᱚᱠ ᱪᱚᱨᱚᱠ ᱜᱤᱞᱟᱹᱥ ᱱᱚᱰᱮ ᱫᱚ, ᱢᱮᱱᱠᱷᱟᱱ ᱯᱮᱠᱤᱝ ᱟᱠᱟᱱᱟ ᱱᱚᱣᱟ ᱫᱚ᱾ ᱟᱨ ᱡᱚᱛᱚ ᱱᱚᱜᱼᱚᱭ ᱠᱚᱯ ᱠᱚᱯᱮ ᱧᱮᱞ ᱧᱟᱢᱮᱫ ᱛᱟᱵᱚᱱᱟ ᱱᱚᱰᱮ᱾ ᱠᱚᱯ ᱱᱚᱰᱮ ᱥᱮᱴ ᱢᱮᱱᱟᱜᱼᱟ ᱛᱩᱨᱩᱭ ᱜᱚᱴᱟᱝ, 150 ᱴᱟᱠᱟ ᱱᱚᱰᱮ ᱯᱮ ᱧᱮᱞ ᱧᱟᱢᱮᱫ ᱛᱟᱵᱚᱱᱟ᱾ ᱱᱚᱝᱠᱟ ᱜᱮ ᱠᱤᱪᱷᱩ ᱠᱤᱪᱷᱩ ᱢᱮᱱᱟᱜᱼᱟ, ᱱᱚᱝᱠᱟ ᱜᱮ᱾ ᱱᱚᱣᱟ ᱜᱤᱞᱟᱹᱥ ᱯᱮ ᱧᱮᱞᱮᱫᱼᱟ 450 ᱴᱟᱠᱟ᱾ ᱟᱨ ᱚᱫᱷᱤᱠᱟᱝᱥᱚ ᱡᱚᱛᱚ ᱜᱮ ᱱᱚᱝᱠᱟ ᱠᱚᱯ ᱠᱚ, ᱯᱞᱮᱴ ᱠᱚ, ᱛᱷᱟᱹᱨᱤ ᱠᱚ, ᱱᱚᱜᱼᱚ ᱱᱚᱣᱟ ᱠᱚᱨᱮ ᱱᱚᱣᱟ ᱯᱮ ᱧᱮᱞᱮᱫᱼᱟ ᱱᱚᱜᱼᱚᱭ ᱛᱚᱨᱟ᱾ ᱡᱚᱛᱚ ᱡᱤᱱᱤᱥ ᱜᱮ ᱱᱚᱰᱮ ᱯᱷᱩᱞ ᱟᱠᱟᱱᱟ᱾ ᱟᱨ ᱱᱚᱣᱟ ᱠᱚᱨᱮ ᱯᱮ ᱧᱮᱞᱮᱫᱼᱟ ᱠᱟᱹᱴᱤᱡ ᱠᱟᱹᱴᱤᱡ ᱵᱮᱜᱽ ᱠᱚ ᱢᱮᱱᱟᱜᱼᱟ᱾ ᱧᱮᱞᱮᱫᱼᱟ ᱯᱮ ᱱᱚᱰᱮ ᱛᱤᱱᱟᱹᱜ ᱨᱮᱴ ᱦᱩᱭᱩᱜ ᱠᱟᱱᱟ᱾ ᱱᱚᱣᱟ 120 ᱢᱟᱱᱮ 120 ᱨᱩᱯᱤᱡᱽ, 120 ᱴᱟᱠᱟ᱾ ᱱᱚᱣᱟ ᱦᱩᱭᱩᱜ ᱠᱟᱱᱟ 110 ᱴᱟᱠᱟ᱾ ᱦᱩᱰᱤᱧ ᱦᱩᱰᱤᱧ ᱥᱟᱹᱦᱤᱡ ᱜᱮ, ᱢᱮᱱᱠᱷᱟᱱ ᱟᱹᱰᱤ ᱡᱚᱵᱚᱨᱫᱚᱥ ᱧᱮᱞᱚᱜ ᱠᱟᱱᱟ᱾ ᱱᱚᱣᱟ ᱦᱚᱸ ᱤᱱᱟᱹ 110 ᱜᱟᱱ ᱜᱮᱞᱤᱧ ᱵᱩᱡᱷᱟᱹᱣᱮᱫᱼᱟ ᱥᱮ ᱪᱮᱫ ᱞᱮᱠᱟ ᱱᱟᱦᱟᱜ᱾ ᱵᱳᱛᱚᱞ ᱠᱚ ᱯᱮ ᱧᱮᱞᱮᱫᱼᱟ ᱱᱚᱜᱼᱚ ᱱᱚᱰᱮ, ᱱᱚᱜᱼᱚᱭ ᱠᱚ ᱰᱚᱵᱞᱟᱜ ᱠᱚᱦᱚᱸ ᱢᱮᱱᱟᱜ ᱜᱮᱭᱟ᱾ ᱡᱩᱫᱤ ᱫᱟᱜ ᱠᱚ ᱚᱠᱚᱭ ᱠᱚ ᱧᱩ ᱥᱟᱱᱟᱭᱮᱫ ᱯᱮᱭᱟ, ᱚᱱᱟ ᱵᱳᱛᱚᱞ ᱠᱚᱦᱚᱸ ᱟᱹᱰᱤ ᱴᱷᱤᱠ ᱱᱚᱜᱼᱚᱭ ᱯᱮ ᱧᱮᱞᱮᱫ ᱛᱟᱵᱚᱱᱟ, ᱫᱚᱢᱮ ᱪᱚᱨᱚᱠ᱾ ᱱᱚᱣᱟ ᱦᱩᱭᱩᱜ ᱠᱟᱱᱟ, ᱯᱮ ᱧᱮᱞᱮᱫᱼᱟ ᱱᱚᱜᱼᱚᱭ 50 ᱴᱟᱠᱟ ᱱᱚᱣᱟ ᱫᱚ᱾ ᱟᱨ ᱱᱚᱜᱼᱚ ᱱᱚᱛᱮ ᱨᱮᱫᱚ ᱯᱮ ᱧᱮᱞᱮᱫᱼᱟ ᱡᱟᱦᱳ ᱠᱤᱪᱷᱩ ᱴᱷᱟᱹᱠᱩᱨ ᱨᱮᱱᱟᱜ ᱥᱟᱢᱟᱱ ᱠᱚ, ᱰᱚᱞ ᱠᱚ ᱢᱮᱱᱟᱜᱼᱟ᱾ ᱱᱚᱜᱼᱚ ᱱᱚᱝᱠᱟ ᱫᱟᱜ ᱵᱳᱛᱚᱞ ᱱᱚᱜᱼᱚ ᱱᱚᱝᱠᱟ, ᱱᱚᱜᱼᱚ ᱱᱚᱣᱟ ᱠᱚᱨᱮ ᱢᱤᱞᱴᱚᱱ ᱨᱮᱱᱟᱜ ᱯᱮ ᱧᱮᱞᱮᱫᱼᱟ ᱱᱚᱜᱼᱚ ᱱᱚᱰᱮ ᱡᱟᱦᱳ ᱱᱚᱜᱼᱚᱭ ᱛᱚᱨᱟ᱾ ᱢᱤᱫᱴᱟᱝ ᱱᱚᱣᱟ ᱜᱮ ᱚᱞ ᱢᱟ ᱚᱞ ᱟᱠᱟᱱ ᱜᱮ ᱟᱹᱰᱤ ᱜᱟᱱ ᱜᱮ, ᱢᱮᱱᱠᱷᱟᱱ ᱱᱟᱦᱟᱜ ᱛᱤᱱᱟᱹᱜ ᱠᱚ ᱫᱟᱢᱟᱜ ᱠᱟᱱᱟ ᱢᱮᱱᱠᱷᱟᱱ ᱵᱟᱵᱚ ᱵᱟᱰᱟᱭ ᱫᱟᱲᱮᱭᱟᱜ ᱠᱟᱱᱟ ᱚᱱᱟ ᱡᱤᱱᱤᱥ ᱠᱚ᱾ ᱢᱮᱱᱠᱷᱟᱱ ᱵᱮᱥ ᱜᱮ ᱱᱚᱣᱟ ᱢᱤᱫᱴᱟᱝ ᱛᱷᱚᱨᱢᱟ ᱥᱴᱤᱞ ᱠᱟᱱᱟ, ᱱᱚᱣᱟ ᱫᱚ ᱢᱤᱫᱴᱟᱝ ᱵᱮᱥ ᱤᱭᱟᱹ ᱠᱟᱱᱟ᱾ ᱟᱨ ᱱᱚᱣᱟ ᱠᱚᱨᱮ ᱯᱮ ᱧᱮᱞᱮᱫᱼᱟ ᱡᱚᱛᱚ ᱜᱮ ᱟᱹᱰᱤ ᱥᱩᱵᱤᱫᱷᱟ ᱜᱮ ᱵᱩᱡᱷᱟᱹᱣ ᱞᱮᱠᱟᱧ ᱵᱩᱡᱷᱟᱹᱣᱮᱫᱼᱟ ᱮᱱᱛᱮ ᱨᱮᱦᱚᱸ ᱱᱟᱜ᱾ ᱟᱨ ᱱᱚᱣᱟ ᱯᱟᱦᱴᱟ ᱫᱚ ᱮᱠᱷᱮᱱ ᱥᱴᱤᱞ ᱨᱮᱱᱟᱜ ᱠᱤᱪᱷᱤ ᱵᱟᱠᱥ ᱤᱭᱟᱹ ᱠᱚ ᱢᱮᱱᱟᱜᱼᱟ, ᱰᱟᱵᱚᱞ ᱴᱤᱯᱷᱤᱱ ᱠᱚ ᱧᱮᱞᱮᱫᱼᱟ ᱯᱮ ᱱᱚᱜᱼᱚ ᱱᱟ ᱠᱚᱨᱮ ᱴᱟᱹᱴᱭᱟᱹ ᱠᱚ, ᱟᱨ ᱚᱱᱟ ᱥᱟᱶᱛᱮ ᱡᱚᱛᱚ ᱡᱤᱱᱤᱥ ᱜᱮ ᱢᱮᱱᱟᱜᱼᱟ ᱠᱟᱹᱡ ᱠᱟᱹᱡ᱾ ᱱᱚᱜᱼᱚᱭ ᱯᱮ ᱧᱮᱞᱮᱫᱼᱟ, ᱪᱟ ᱧᱩ ᱞᱮᱠᱟᱱᱟᱜ ᱫᱚ ᱟᱹᱰᱤ ᱴᱷᱤᱠ ᱱᱚᱜᱼᱚᱭ ᱯᱮ ᱧᱮᱞᱮᱫᱼᱟ ᱛᱟᱵᱚᱱᱟ᱾ ᱪᱟ ᱧᱩ ᱞᱮᱠᱟᱱᱟᱜ ᱫᱚ ᱟᱹᱰᱤ ᱪᱚᱨᱚᱠ ᱫᱚᱢᱮ᱾ ᱟᱨ ᱡᱩᱫᱤ ᱯᱩᱭᱥᱟᱹ ᱠᱚᱠᱚ ᱯᱮ ᱫᱚᱦᱚᱭ ᱠᱷᱟᱱ ᱫᱚ ᱱᱚᱜᱼᱚᱭ ᱯᱮ ᱧᱮᱞᱮᱫᱼᱟ, ᱯᱩᱭᱥᱟᱹ ᱫᱚᱦᱚ ᱵᱟᱠᱷᱨᱟ ᱦᱚᱸ ᱢᱮᱱᱟᱜ ᱜᱮᱭᱟ᱾ ᱱᱚᱣᱟ ᱮᱠᱪᱩᱭᱮᱞᱤ ᱛᱤᱱᱟᱹᱜ 110 ᱴᱟᱠᱟ ᱚᱞ ᱟᱠᱟᱱᱟ, ᱱᱚᱜᱼᱚᱭ ᱯᱮ ᱧᱮᱞᱮᱫᱼᱟ᱾ ᱟᱨ ᱡᱚᱛᱚ ᱚᱱᱠᱟ ᱜᱮ 150 ᱴᱟᱠᱟ ᱪᱮᱛᱟᱱ ᱠᱚᱫᱚ ᱱᱚᱜᱼᱚᱭ ᱯᱮ ᱧᱮᱞᱮᱫᱼᱟ ᱚᱱᱟ ᱠᱚ᱾ ᱟᱨ ᱮᱠᱮᱱ ᱥᱴᱤᱞ ᱥᱟᱢᱟᱱ ᱠᱚ ᱱᱚᱣᱟ ᱠᱚᱨᱮ ᱫᱚ ᱢᱮᱱᱟᱜᱼᱟ ᱠᱤᱪᱷᱩ, ᱱᱚᱣᱟ ᱠᱚᱫᱚ ᱯᱮ ᱧᱮᱞ ᱧᱟᱢᱮᱫ ᱛᱟᱵᱚᱱᱟ᱾ ᱱᱚᱛᱮ ᱨᱮ ᱠᱤᱪᱷᱩ ᱱᱚᱣᱟ ᱫᱚ ᱠᱞᱤᱯ ᱠᱚᱦᱚᱸ ᱯᱮ ᱧᱮᱞᱮᱫᱼᱟ, ᱱᱚᱜᱼᱚ ᱱᱚᱣᱟ ᱠᱚᱨᱮ ᱠᱞᱤᱯ ᱠᱟᱱᱟ ᱱᱚᱣᱟ ᱠᱚᱫᱚ᱾ 50 ᱴᱟᱠᱟ ᱡᱟᱦᱟᱸ ᱱᱚᱣᱟ ᱫᱚ ᱱᱟᱦᱟᱜ 50 ᱴᱟᱠᱟ ᱠᱟᱱᱟ᱾ ᱱᱚᱣᱟ ᱠᱚᱫᱚ ᱵᱨᱚᱥ ᱯᱮ ᱧᱮᱞᱮᱫᱼᱟ, ᱱᱚᱣᱟ ᱫᱚ ᱚᱱᱟ ᱠᱚᱨᱮ ᱱᱚᱣᱟ ᱦᱚᱸ 50 ᱴᱟᱠᱟ ᱜᱮ᱾ ᱟᱨ ᱪᱮᱫ ᱠᱚᱞᱤᱧ ᱫᱮᱠᱷᱟᱣ ᱟᱯᱮᱭᱟ? ᱟᱨ ᱯᱮ ᱧᱮᱞᱮᱫᱼᱟ ᱱᱚᱰᱮ ᱦᱩᱭᱩᱜ ᱠᱟᱱᱟ ᱵᱮᱴᱤᱝ, ᱱᱚᱣᱟ ᱫᱚ ᱢᱚᱥᱠᱤᱴᱳ ᱵᱮᱴ, ᱱᱚᱣᱟ ᱫᱚᱠᱚ ᱢᱮᱛᱟᱜᱼᱟ ᱦᱟᱸᱜ᱾ ᱱᱚᱣᱟ ᱫᱚ ᱥᱤᱠᱲᱤᱡ ᱜᱚᱡᱟᱜ ᱯᱮ ᱧᱮᱞ ᱧᱟᱢᱮᱫ ᱛᱟᱵᱚᱱᱟ ᱱᱚᱜᱼᱚᱭ᱾ ᱟᱨ ᱱᱚᱜᱼᱚ ᱱᱟ ᱠᱚᱨᱮ ᱦᱚᱸ ᱟᱹᱰᱤ ᱪᱚᱨᱚᱠ ᱪᱚᱨᱚᱠ ᱡᱟᱭᱜᱟ ᱠᱚᱨᱮ, ᱱᱚᱣᱟ ᱠᱚᱨᱮ ᱟᱹᱰᱤ ᱪᱚᱨᱚᱠ ᱪᱚᱨᱚᱠ ᱡᱤᱱᱤᱥ ᱠᱚ ᱢᱮᱱᱟᱜ ᱜᱮᱭᱟ ᱯᱮ ᱧᱮᱞᱮᱫᱼᱟ ᱵᱟᱵᱮᱨ ᱱᱚᱜᱼᱚ ᱱᱟ ᱠᱚᱨᱮ ᱱᱚᱜᱼᱚᱭ ᱛᱚᱨᱟ᱾ ᱱᱚᱣᱟ ᱫᱚ ᱡᱚᱛᱚ ᱥᱚᱨᱚᱧᱡᱟᱢ ᱢᱮᱱᱟᱜᱼᱟ᱾ ᱱᱚᱣᱟ ᱫᱚ ᱮᱠᱪᱩᱭᱮᱞᱤ ᱥᱴᱤᱞ ᱨᱮᱱᱟᱜ ᱵᱨᱚᱥ ᱠᱟᱱᱟ, ᱡᱟᱦᱟᱸ ᱱᱚᱣᱟ ᱫᱚ ᱣᱮᱭᱟᱨ ᱵᱨᱚᱥ ᱠᱟᱱᱟ᱾ ᱱᱚᱣᱟ ᱫᱚ ᱧᱮᱞ ᱧᱟᱢ ᱯᱮ, ᱡᱟᱦᱟᱱᱟᱜ ᱥᱟᱯᱷᱟ ᱥᱩᱛᱨᱟᱹ ᱠᱚ ᱵᱟᱠᱷᱨᱟ ᱠᱚ, ᱟᱨ ᱫᱟᱜ ᱪᱷᱟᱠᱟᱣ ᱥᱮ ᱪᱮᱫ ᱡᱟᱦᱟᱸ ᱱᱚᱣᱟ ᱫᱚ ᱱᱟᱦᱟᱜ ᱮᱠᱪᱩᱭᱮᱞᱤ ᱱᱚᱣᱟ ᱫᱚ, ᱦᱮᱸ, ᱮᱠᱪᱩᱭᱮᱞᱤ ᱱᱚᱣᱟ ᱫᱚ ᱟᱵᱚ ᱵᱟᱛᱷᱨᱩᱢ ᱠᱚᱨᱮ ᱟᱨ ᱵᱟᱝᱠᱷᱟᱱ ᱫᱚ ᱫᱟᱜ ᱥᱟᱣᱟᱨ ᱠᱚ ᱵᱟᱹᱪᱩᱜᱼᱟ, ᱚᱱᱟ ᱠᱚᱨᱮ ᱱᱚᱣᱟ ᱫᱚ ᱮᱠᱪᱩᱭᱮᱞᱤ ᱤᱭᱩᱡᱽ ᱞᱟᱹᱠᱛᱤᱜ ᱠᱟᱱ ᱜᱮᱭᱟ᱾ ᱱᱚᱣᱟ ᱵᱟᱯᱮ ᱧᱮᱞᱮᱫ ᱯᱷᱳᱴᱳ ᱠᱚ ᱱᱚᱜᱼᱚᱭ ᱛᱚᱨᱟ᱾ ᱞᱩᱛᱩᱨ ᱦᱚᱴᱚᱨᱟᱜ ᱡᱟᱦᱟᱸ, ᱚᱱᱟ ᱫᱚ 15 ᱴᱟᱠᱟ, ᱱᱚᱣᱟ ᱫᱚ ᱟᱹᱰᱤ ᱴᱷᱤᱠ 15 ᱠᱚ᱾ ᱱᱚᱣᱟ ᱫᱚ ᱦᱩᱭᱩᱜ ᱠᱟᱱᱟ ᱥᱮᱬᱟ ᱫᱚ 40 ᱴᱟᱠᱟ, ᱡᱟᱦᱟᱸ ᱱᱚᱜᱼᱚᱭ ᱯᱮ ᱧᱮᱞᱮᱫᱼᱟ᱾ ᱟᱨ ᱚᱱᱟ ᱠᱷᱚᱱ ᱟᱨᱚ ᱱᱚᱣᱟ ᱥᱮᱬᱟ ᱫᱚ ᱡᱟᱦᱟᱸ, ᱚᱱᱟ ᱫᱚ ᱫᱟᱢ ᱧᱚᱜ ᱜᱮ, 50 ᱴᱟᱠᱟ, ᱱᱚᱣᱟ ᱫᱚᱯᱮ ᱧᱮᱞᱮᱫᱼᱟ᱾ ᱡᱚᱛᱚ ᱵᱷᱮᱜᱟᱨ ᱵᱷᱮᱜᱟᱨ ᱫᱟᱢ᱾ ᱱᱚᱣᱟ ᱫᱚ ᱱᱟᱦᱟᱜ ᱡᱟᱦᱳ ᱵᱩᱞᱩᱝ ᱠᱚᱴᱟ ᱥᱮ ᱪᱮᱫ, ᱱᱚᱜᱼᱚ ᱱᱚᱣᱟ ᱫᱚ ᱧᱮᱞ ᱧᱟᱢ ᱠᱮᱜᱼᱟ ᱯᱮ, ᱵᱟᱵᱮᱨ ᱠᱚᱦᱚᱸ ᱢᱮᱱᱟᱜ ᱜᱮᱭᱟ᱾ ᱟᱨ ᱯᱮ ᱟᱴᱨᱟᱠᱥᱚᱱ ᱡᱤᱱᱤᱥ ᱫᱚ ᱦᱩᱭᱩᱜ ᱠᱟᱱ, ᱱᱚᱰᱮ ᱯᱮ ᱧᱮᱞᱟ ᱱᱚᱜᱼᱚᱭ ᱟᱵᱚ ᱠᱤᱪᱷᱤ ᱠᱚᱲᱦᱟ ᱠᱚ ᱱᱚᱰᱮ ᱠᱚ, ᱱᱚᱜᱼᱚ ᱱᱟ ᱠᱚᱨᱮ ᱠᱚ ᱡᱟᱦᱳ ᱠᱚ ᱤᱭᱟᱹ ᱟᱠᱟᱫᱼᱟ, ᱟᱹᱰᱤᱜᱟᱱ ᱠᱚ ᱛᱷᱟᱠᱟ ᱛᱷᱟᱠᱟ ᱫᱚᱦᱚ ᱟᱠᱟᱱᱟ᱾ ᱱᱚᱣᱟ ᱦᱩᱭᱩᱜ ᱠᱟᱱᱟ ᱛᱤᱱᱟᱹᱜ, 200 ᱴᱟᱠᱟ ᱧᱮᱞᱮᱫᱼᱟ ᱯᱮ᱾ ᱟᱨ ᱱᱚᱣᱟ ᱦᱩᱭᱩᱜ ᱠᱟᱱᱟ 400 ᱴᱟᱠᱟ, ᱧᱮᱞ ᱠᱮᱜᱼᱟ ᱯᱮ ᱱᱚᱜᱼᱚᱭ᱾ ᱱᱚᱣᱟ ᱦᱩᱭᱩᱜ ᱠᱟᱱᱟ 220 ᱴᱟᱠᱟ, 420, 650 ᱱᱚᱣᱟ᱾ ᱟᱨ ᱱᱚᱣᱟ ᱦᱚᱸ 650, 500, ᱚᱱᱠᱟ ᱡᱚᱛᱚ ᱦᱩᱰᱤᱧ ᱠᱷᱚᱱ ᱥᱮᱬᱟ ᱢᱮᱱᱟᱜᱼᱟ, ᱡᱚᱛᱚ ᱢᱮᱥᱟᱢᱤᱥᱤ ᱜᱮ᱾ ᱱᱚᱜᱼᱚ ᱱᱚᱝᱠᱟ ᱟᱹᱰᱤ ᱪᱚᱨᱚᱠ ᱪᱚᱨᱚᱠ, ᱫᱚᱢᱮ ᱪᱚᱨᱚᱠ ᱜᱮ ᱵᱩᱡᱷᱟᱹᱜ ᱠᱟᱱᱟ ᱚᱸᱰᱮ ᱢᱟ, ᱱᱚᱣᱟ ᱡᱤᱱᱤᱥ ᱠᱚᱢᱟ᱾ ᱟᱨ ᱱᱚᱣᱟ ᱯᱞᱮᱴ ᱠᱚᱯᱮ ᱧᱮᱞᱮᱫᱼᱟ, ᱯᱞᱮᱴ ᱦᱚᱸ ᱟᱹᱰᱤ ᱫᱚᱢᱮ ᱪᱚᱨᱚᱠ ᱜᱮ᱾ ᱱᱚᱜᱼᱚ ᱱᱟ ᱯᱮ ᱧᱮᱞᱮᱫᱼᱟ, ᱦᱩᱰᱤᱧ ᱦᱩᱰᱤᱧ ᱥᱟᱭᱤᱡᱟᱜ, ᱱᱚᱣᱟ ᱟᱹᱰᱤ ᱥᱴᱤᱞ ᱨᱮᱱᱟᱜ ᱠᱟᱱᱟ, 80 ᱴᱟᱠᱟ ᱯᱮ ᱧᱮᱞᱮᱫᱼᱟ ᱱᱚᱜᱼᱚᱭ ᱛᱚᱨᱟ ᱱᱚᱣᱟ᱾ ᱟᱨ ᱱᱚᱣᱟ 130 ᱴᱟᱠᱟ, ᱱᱚᱜᱼᱚᱭ ᱯᱮ ᱧᱮᱞᱮᱫᱼᱟ ᱵᱚᱭᱦᱟ ᱠᱚ, ᱱᱚᱣᱟ᱾ ᱟᱨ ᱱᱚᱜᱼᱚ ᱱᱟ ᱠᱚᱫᱚ ᱡᱚᱛᱚ ᱛᱟᱣᱟ ᱥᱤᱥᱴᱮᱢ ᱠᱟᱱᱟ ᱱᱟᱜ ᱱᱚᱣᱟ ᱫᱚ᱾ ᱦᱳᱭ, ᱢᱮᱲᱦᱮᱫ, ᱱᱚᱜᱼᱚ ᱱᱟ ᱯᱮ ᱧᱮᱞᱟ, ᱢᱮᱲᱦᱮᱫ, ᱱᱚᱣᱟ ᱫᱚ ᱠᱚᱲᱚᱝᱠᱤ, ᱚᱱᱟ ᱫᱚ ᱵᱟᱵᱚ ᱤᱫᱤᱭᱟ ᱵᱮᱠᱟᱨ᱾ ᱠᱚᱲᱚᱝᱠᱤ ᱠᱟᱛᱮ ᱪᱟᱵᱟᱜᱼᱟ, ᱚᱱᱟ ᱫᱚ ᱠᱷᱟᱹᱞᱤ ᱱᱤᱛᱚᱜ ᱜᱮᱠᱚ ᱤᱭᱟᱹ ᱟᱠᱟᱫᱼᱟ᱾ ᱧᱮᱞ ᱤᱫᱤ ᱦᱩᱭᱩᱜ ᱠᱟᱱᱟ, ᱥᱴᱤᱞ ᱨᱮᱱᱟᱜ ᱵᱚ ᱤᱫᱤᱭᱟ, ᱵᱩᱡᱷᱟᱹᱣ ᱠᱮᱜᱼᱟᱢ᱾ ᱢᱤᱫ ᱦᱚᱲᱮ ᱞᱟᱹᱭᱮᱫ ᱛᱟᱦᱮᱸᱫ, ᱥᱴᱤᱞ ᱨᱮ ᱩᱛᱩ ᱫᱟᱠᱟ ᱡᱚᱢ ᱞᱮᱠᱷᱟᱱ ᱫᱚ ᱵᱮᱥ ᱧᱚᱜ ᱵᱩᱡᱷᱟᱹᱜᱼᱟ, ᱱᱚᱜᱼᱚ ᱱᱚᱝᱠᱟ᱾ ᱟᱵᱚ ᱱᱚᱣᱟ ᱡᱷᱟᱠᱟᱥ ᱵᱞᱚᱜ ᱟᱯᱮ ᱱᱤᱦᱟᱹᱛᱤ ᱠᱚᱢᱮᱱᱴ ᱛᱟᱵᱚᱱ ᱯᱮ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱞᱤᱧ ᱟᱹᱜᱩᱭᱟ ᱱᱟᱦᱟᱜ᱾ ᱟᱨ ᱡᱟᱦᱳᱠ, ᱟᱨ ᱪᱮᱫ ᱠᱚᱞᱤᱧ ᱫᱮᱠᱷᱟᱣ ᱟᱯᱮ ᱠᱟᱱᱟ, ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ᱾ ᱢᱮᱱᱠᱷᱟᱱ ᱵᱷᱟᱜᱟᱣ ᱢᱟ ᱵᱟᱝ ᱵᱷᱟᱜᱟᱜ ᱠᱟᱱᱟ᱾ ᱟᱫᱚ ᱡᱟᱦᱳ ᱢᱤᱫᱴᱮᱱ ᱰᱟᱥᱴᱵᱤᱱ ᱨᱮᱱᱟᱜ ᱦᱟᱛᱟᱣ ᱦᱩᱭᱩᱜ ᱠᱟᱱᱟ, ᱚᱱᱟᱜᱮ ᱵᱷᱟᱹᱵᱤ ᱦᱩᱭᱩᱜ ᱠᱟᱱᱟ᱾ ᱟᱨ ᱱᱚᱛᱮ ᱨᱮ ᱩᱱᱤ ᱜᱤᱫᱽᱨᱟᱹ ᱛᱟᱹᱞᱤᱧ ᱦᱚᱸ ᱱᱚᱛᱮ ᱨᱮ ᱜᱚᱴᱟᱭ ᱫᱟᱹᱲ ᱵᱟᱲᱟᱭᱟ ᱦᱟᱱᱛᱮ ᱱᱟᱛᱮ᱾ ᱚᱱᱮ ᱚᱱᱟ ᱠᱟᱛᱷᱟ᱾ ᱚᱦᱚᱜᱮ ᱫᱟᱹᱲᱮᱜᱼᱟ ᱦᱟᱱᱛᱮ ᱱᱟᱛᱮ, ᱩᱱᱤ ᱜᱤᱫᱽᱨᱟᱹ ᱵᱚᱫᱢᱟᱥᱚᱜ ᱠᱟᱱᱟ᱾ ᱟᱫᱚ ᱵᱟᱦᱨᱮ ᱥᱮᱱ ᱞᱤᱧ ᱪᱟᱞᱟᱣ ᱧᱚᱜᱚᱜ ᱠᱟᱱᱟ, ᱧᱮᱞ ᱧᱟᱢᱮᱫᱼᱟ ᱯᱮ ᱰᱟᱥᱴᱵᱤᱱ, ᱱᱚᱜᱼᱚ ᱱᱟ ᱠᱚᱨᱮ ᱟᱹᱰᱤ ᱜᱟᱱ ᱰᱟᱵᱟ ᱯᱷᱟᱵᱟ ᱠᱚ ᱢᱮᱱᱟᱜᱼᱟ᱾ ᱟᱫᱚ ᱡᱟᱦᱟᱱᱟᱜ ᱚᱠᱟ ᱰᱟᱥᱴᱵᱤᱱ ᱵᱚ ᱤᱫᱤᱭᱟ, ᱱᱚᱜᱼᱚ ᱱᱟ ᱦᱚᱸ ᱢᱤᱫᱴᱟᱝ ᱦᱩᱰᱤᱧ ᱦᱩᱰᱤᱧᱟᱜ ᱧᱮᱞᱚᱜ ᱠᱟᱱᱟ, ᱫᱚᱢᱮ ᱪᱚᱨᱚᱠ, ᱢᱤᱞᱴᱚᱱ ᱨᱮᱱᱟᱜ ᱯᱮ ᱧᱮᱞ ᱧᱟᱢᱮᱫ ᱛᱟᱵᱚᱱᱟ᱾ ᱚᱠᱟ ᱦᱟᱛᱟᱣ ᱦᱩᱭᱩᱜᱼᱟ, ᱱᱚᱜᱼᱚ ᱱᱚᱣᱟ ᱦᱟᱛᱟᱣ ᱦᱩᱭᱩᱜᱼᱟ ᱥᱮ ᱪᱮᱫ, ᱥᱮ ᱪᱮᱫ ᱞᱮᱠᱟ? ᱠᱚᱱᱯᱷᱤᱭᱩᱡᱽ ᱪᱟᱵᱟᱭᱮᱱᱟ ᱵᱚ ᱦᱟᱯᱮ᱾ ᱧᱮᱞᱮᱫᱼᱟ ᱯᱮ ᱡᱟᱦᱟᱸ ᱱᱚᱜᱼᱚ ᱱᱟ ᱠᱚᱨᱮ ᱟᱹᱰᱤ ᱜᱟᱱ ᱢᱟᱱᱮ ᱯᱞᱟᱥᱴᱤᱠ ᱤᱭᱟᱹ ᱠᱚ ᱢᱮᱱᱟᱜᱼᱟ, ᱵᱚᱠᱮᱴ ᱠᱚ, ᱢᱟᱱᱮ ᱟᱵᱚ ᱵᱟᱹᱞᱴᱤ, ᱯᱞᱟᱥᱴᱤᱠ ᱵᱟᱹᱞᱴᱤ ᱠᱚ ᱟᱨ ᱚᱱᱟ ᱤᱭᱟᱹ ᱠᱚ, ᱰᱟᱵᱟ ᱞᱮᱠᱟᱱᱟᱜ ᱠᱚ ᱱᱚᱜᱼᱚᱭ ᱯᱮ ᱧᱮᱞᱮᱫᱼᱟ ᱟᱹᱰᱤ ᱜᱟᱱ᱾ ᱟᱫᱚ ᱵᱚᱭᱦᱟ ᱯᱮ ᱧᱮᱞᱮᱫᱼᱟ ᱡᱟᱦᱟᱸ ᱱᱚᱜᱼᱚ ᱱᱟ ᱢᱤᱫᱴᱟᱝ ᱪᱚᱭᱮᱥ ᱦᱟᱣᱩᱥ ᱣᱮᱭᱟᱨ ᱠᱟᱱᱟ, ᱱᱚᱣᱟ ᱫᱚ ᱱᱚᱣᱟ ᱜᱮᱵᱚ ᱦᱟᱛᱟᱣᱟ᱾ ᱟᱫᱚ ᱡᱟᱦᱟᱸ 670 ᱴᱟᱠᱟ ᱱᱟᱦᱟᱜ ᱡᱟᱦᱟᱸ ᱚᱞ ᱟᱠᱟᱱᱟ ᱯᱮ ᱧᱮᱞᱮᱫ ᱛᱟᱵᱚᱱᱟ ᱱᱚᱜᱼᱚ ᱱᱚᱝᱠᱟ, ᱱᱚᱣᱟ ᱜᱮ ᱦᱟᱛᱟᱣ ᱠᱟᱛᱮ ᱱᱟᱦᱟᱜ ᱟᱫᱚ ᱵᱚ ᱤᱫᱤᱭᱮᱫᱼᱟ, ᱡᱟᱦᱟᱸ ᱵᱷᱟᱹᱵᱤ ᱦᱩᱭᱩᱜ ᱠᱟᱱᱟ᱾ ᱱᱚᱰᱮ ᱦᱩᱭᱩᱜ ᱠᱟᱱᱟ ᱠᱟᱣᱩᱱᱴᱟᱨ ᱫᱚᱠᱟᱱ ᱠᱟᱱᱟ, ᱱᱚᱰᱮ ᱵᱚ ᱦᱟᱛᱟᱣ ᱜᱮᱭᱟ᱾ ᱟᱨ ᱟᱯᱮ ᱪᱮᱫ ᱞᱮᱠᱟ ᱯᱮ ᱵᱩᱡᱷᱟᱹᱣᱮᱫ ᱱᱚᱣᱟ ᱡᱷᱟᱠᱟᱥ ᱵᱞᱚᱜ, ᱟᱯᱮ ᱠᱚᱱᱴᱤᱱᱤᱭᱩ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ ᱜᱮ᱾